ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ? ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱟᱨ ᱱᱟᱯᱟᱭ ᱨᱮᱜᱮ ᱛᱟᱦᱮᱸ ᱠᱚᱜ ᱯᱮ ᱛᱟᱵᱚ᱾ ᱟᱨ ᱛᱮᱦᱮᱧ ᱫᱚ ᱵᱷᱤᱰᱤᱭᱳ ᱥᱴᱟᱨᱴ ᱦᱩᱭᱩᱜ ᱠᱟᱱᱟ ᱟᱹᱭᱩᱵ ᱵᱮᱲᱟ, ᱱᱚᱜᱼᱚᱭ 5 ᱥᱟᱰᱮ ᱠᱟᱱᱟ ᱱᱤᱛᱚᱝ᱾ ᱟᱨ ᱥᱤᱛᱩᱝ ᱛᱮ ᱛᱟᱵᱚ ᱵᱷᱤᱰᱤᱭᱳ ᱦᱚᱸ ᱵᱟᱭ ᱮᱦᱚᱵᱚᱜ ᱠᱟᱱᱟ ᱟᱨ ᱵᱷᱤᱰᱤᱭᱳ ᱦᱚᱸ ᱵᱟᱭ ᱠᱚᱨᱟᱣ ᱥᱟᱱᱟ ᱠᱟᱱᱟ᱾ ᱩᱱᱟᱹᱜ ᱡᱳᱨ ᱥᱤᱛᱩᱝ᱾ ᱟᱞᱮ ᱥᱮᱱ ᱫᱚ ᱡᱚᱛᱚ ᱫᱤᱱ ᱜᱮ 46 ᱥᱮᱫ ᱥᱮᱴᱮᱨᱚᱜ ᱠᱟᱱᱟ ᱛᱟᱵᱚ ᱴᱮᱢᱯᱟᱨᱮᱪᱟᱨ᱾ ᱟᱨ ᱱᱚᱛᱮ ᱨᱮ ᱡᱚᱡᱚᱢ ᱠᱚ ᱪᱷᱩᱴᱟᱹᱣ ᱟᱠᱟᱱᱟ ᱛᱟᱞᱮ ᱜᱮᱝ ᱠᱚ᱾ ᱵᱟᱹᱵᱩᱡ ᱵᱟᱵᱟ ᱪᱟᱞᱟᱣ ᱞᱮᱱᱟᱭ ᱨᱤᱡᱟᱨᱵᱷ ᱨᱮ ᱵᱟᱨᱤᱯᱚᱫᱟ, ᱛᱚ ᱚᱸᱰᱮ ᱠᱷᱚᱱᱮ ᱟᱹᱜᱩ ᱛᱚᱨᱟ ᱟᱠᱟᱫᱼᱟ ᱦᱟᱹᱛᱤ ᱵᱤᱞᱤ ᱪᱮ ᱠᱟᱠᱲᱟ ᱵᱤᱞᱤ᱾ ᱛᱟᱨᱵᱩᱡᱽ ᱠᱚ ᱡᱚᱢᱮᱜᱼᱟ, ᱛᱟᱨᱵᱩᱡᱽ᱾ ᱮ, ᱱᱚᱛᱮ ᱠᱚᱭᱚᱜ ᱢᱮᱥᱮ, ᱟᱨ ᱥᱩᱞᱩᱡ ᱠᱚ ᱢᱮᱥᱟ ᱠᱟᱜ ᱠᱟᱱ ᱫᱚ᱾ ᱜᱟᱱᱚᱜ ᱜᱮᱭᱟ᱾ ᱦᱮᱸ? ᱥᱩᱞᱩᱡ ᱮᱢ ᱢᱮᱥᱟᱭᱮᱫ ᱫᱚ, ᱵᱩᱞᱩᱝ ᱵᱩᱞᱩᱝ᱾ ᱛᱤᱱᱟᱹᱜ ᱴᱟᱠᱟ ᱠᱤᱞᱳ? 20 ᱴᱟᱠᱟ᱾ ᱵᱟᱢ ᱨᱚᱲ ᱫᱟᱲᱮᱭᱟᱜ᱾ ᱛᱤᱱᱟᱹᱜ ᱴᱟᱠᱟ ᱠᱤᱞᱳ ᱛᱟᱨᱵᱩᱡᱽ? 20 ᱴᱟᱠᱟ᱾ ᱚᱠᱟ ᱠᱷᱚᱱᱮᱢ ᱠᱤᱨᱤᱧ ᱠᱮᱜᱼᱟ? ᱪᱮᱫ ᱠᱚ ᱢᱮᱛᱟᱜᱼᱟ, ᱥᱤᱢᱲᱟ᱾ ᱥᱤᱢᱲᱟᱹ᱾ ᱥᱤᱵᱤᱞ ᱪᱮ ᱵᱟᱝ? ᱥᱤᱵᱤᱞ ᱛᱚ? ᱡᱚᱦᱟᱨ ᱧᱚᱜ ᱵᱤᱱ᱾ ᱡᱚᱦᱟᱨ ᱜᱮ᱾ ᱪᱮᱫ? ᱟᱸᱜᱟᱡᱤ᱾ ᱪᱮᱫ ᱞᱮᱠᱟ ᱥᱩᱠᱨᱤ ᱡᱤᱞ ᱵᱩᱡᱷᱟᱹᱜ ᱠᱟᱱᱟ? ᱟᱹᱰᱤ ᱥᱤᱵᱤᱞ ᱠᱟᱱᱟ ᱥᱩᱠᱨᱤ ᱡᱤᱞ ᱫᱚ᱾ ᱟᱞᱮ ᱥᱮᱱ ᱫᱚ ᱛᱟᱵᱚ ᱡᱟᱹᱯᱩᱫ, ᱢᱟᱱᱮ ᱦᱚᱭ ᱫᱟᱜ ᱦᱤᱡᱩᱜ ᱞᱟᱹᱜᱤᱫ ᱱᱚᱛᱮ ᱠᱷᱚᱱ ᱨᱤᱢᱤᱞ ᱥᱟᱰᱮ ᱠᱟᱱ ᱛᱟᱦᱮᱱ, ᱜᱷᱟᱲ ᱜᱷᱩᱲᱮᱫ ᱛᱟᱦᱮᱱᱮ, ᱟᱨ ᱚᱱᱟᱛᱮ ᱱᱚᱜᱼᱚᱭ ᱟᱫᱷᱟ ᱜᱮ ᱨᱟᱪᱟ ᱠᱚᱞᱮ ᱡᱚᱜ ᱟᱠᱟᱜᱼᱟ, ᱦᱚᱭ ᱨᱩᱣᱟᱹᱲᱮᱫ ᱛᱮ ᱵᱟᱞᱮ ᱡᱚᱜ ᱟᱠᱟᱫ ᱜᱮᱭᱟ᱾ ᱟᱨ ᱡᱟᱹᱯᱩᱫ ᱦᱤᱡᱩᱜ ᱜᱮᱭᱟ ᱱᱟᱦᱟᱜ ᱯᱟᱞᱮ, ᱛᱮᱦᱮᱧ ᱫᱚ ᱵᱷᱮᱜᱟᱨ ᱫᱷᱟᱨᱟ ᱵᱩᱡᱷᱟᱹᱜ ᱠᱟᱱᱟ᱾ ᱨᱟᱪᱟ ᱨᱮᱭᱟᱜ ᱚᱵᱚᱥᱛᱟ ᱫᱚ ᱱᱚᱜᱼᱚᱭ ᱱᱚᱝᱠᱟ᱾ ᱡᱟᱦᱟᱸ ᱚᱲᱟᱜ ᱨᱮ ᱛᱟᱵᱚ ᱢᱮᱨᱚᱢ, ᱰᱟᱹᱝᱨᱤ, ᱥᱤᱢ ᱠᱚ ᱛᱟᱦᱮᱱᱟ, ᱚᱱᱟ ᱚᱲᱟᱜ ᱫᱚ ᱡᱟᱦᱟᱸ ᱛᱤᱱᱟᱹᱜ ᱮᱢ ᱥᱟᱯᱷᱟᱭ ᱨᱮᱦᱚᱸ ᱵᱟᱭ ᱥᱟᱯᱷᱟᱜ ᱜᱮᱭᱟ᱾ ᱟᱨ ᱯᱟᱨᱣᱟ ᱫᱚ ᱯᱟᱨᱣᱟ, ᱛᱮᱦᱮᱧ ᱫᱚ ᱢᱤᱫ ᱥᱟᱹᱲᱤᱢ ᱠᱚ ᱦᱮᱡ ᱞᱮᱱᱟ᱾ ᱥᱟᱹᱨᱤ ᱜᱮ, ᱢᱤᱫ ᱥᱟᱹᱲᱤᱢ ᱠᱚ ᱦᱮᱡ ᱞᱮᱱᱟ᱾ ᱦᱚᱯᱚᱱ ᱟᱠᱟᱫ ᱠᱚᱣᱟ ᱯᱟᱨᱣᱟ᱾ ᱦᱮᱸ? ᱚᱠᱟᱨᱮ? ᱦᱮᱸ, ᱫᱩᱣᱟᱹᱨ ᱴᱷᱮᱱ᱾ ᱱᱚᱣᱟ ᱠᱚᱨᱮ, ᱱᱚᱣᱟ ᱴᱩᱠᱩᱡ ᱠᱚᱨᱮ ᱫᱚ? ᱱᱚᱣᱟ ᱠᱚᱨᱮ ᱵᱟᱝ, ᱦᱟᱱᱛᱮ᱾ ᱵᱟᱨᱦᱮ ᱥᱮᱫ ᱨᱮᱠᱚ ᱛᱟᱦᱮᱱ ᱠᱟᱱᱟ᱾ ᱫᱮᱝᱠᱟᱹ᱾ ᱞᱮᱸᱜᱟ ᱛᱤ ᱛᱮ᱾ ᱩᱱᱟᱹᱜ ᱥᱤᱛᱩᱝ ᱠᱟᱱᱟ, ᱱᱚᱣᱟ ᱛᱚᱨᱵᱩᱡᱽ ᱠᱚᱦᱚᱸ ᱞᱚᱞᱚᱜ ᱠᱟᱱᱟ᱾ ᱨᱮᱭᱟᱲ ᱡᱤᱱᱤᱥ ᱵᱮᱥ ᱵᱩᱡᱷᱟᱹᱜ ᱠᱟᱱᱟ, ᱥᱤᱵᱤᱞ ᱜᱮᱭᱟ᱾ ᱜᱟᱯᱟ ᱢᱮᱭᱟᱝ ᱯᱚᱭᱰᱚ ᱛᱤᱭᱳᱜ ᱧᱚᱜ ᱦᱩᱭᱩᱜᱼᱟ᱾ ᱠᱚ ᱟᱹᱰᱤ ᱜᱟᱱ ᱠᱚ ᱠᱚᱭᱰᱚ ᱟᱠᱟᱱᱟ, ᱡᱚᱢ ᱥᱟᱱᱟ, ᱵᱟᱝ, ᱧᱩ ᱥᱟᱱᱟ ᱠᱟᱱᱟ᱾ ᱱᱩᱰᱤᱭᱟᱹ ᱟᱛᱮ ᱢᱟ ᱵᱟᱠᱚ ᱟᱹᱠᱷᱨᱤᱧᱚᱜ ᱠᱟᱱᱟ᱾ ᱛᱮᱦᱮᱧ ᱯᱮ ᱠᱤᱨᱤᱧ ᱠᱮᱜᱼᱟ ᱯᱚᱭᱰᱚ? ᱦᱳᱭ᱾ ᱩᱱᱤ ᱯᱮᱥᱮᱱᱴ ᱠᱚ ᱛᱟᱦᱮᱸ ᱞᱮᱱᱟ᱾ ᱱᱤᱱ ᱢᱟᱨᱟᱝ ᱜᱟᱱ ᱜᱮ ᱦᱩᱭᱩᱜᱼᱟ᱾ 70 ᱴᱟᱠᱟ ᱢᱤᱫᱴᱟᱝ᱾ ᱯᱚᱭᱰᱚ᱾ ᱠᱷᱟᱱ ᱱᱚᱣᱟ ᱫᱟᱨᱮ ᱨᱮᱢᱟ ᱟᱹᱰᱤ ᱜᱟᱱ ᱯᱩᱭᱥᱟᱹ ᱢᱮᱱᱟᱜᱼᱟ᱾ ᱢᱟᱨᱟᱝ ᱢᱟᱨᱟᱝ ᱜᱮᱭᱟ ᱟᱨ ᱠᱚᱢᱯᱤᱴᱤᱥᱚᱱ ᱪᱟᱹᱞᱩ ᱟᱠᱟᱱᱟ ᱡᱚᱜ ᱨᱮᱭᱟᱜ᱾ ᱟᱨ ᱫᱩᱣᱟᱹᱨ ᱨᱮᱵᱤᱱ ᱡᱚᱜ ᱠᱷᱟᱹᱲ ᱞᱟᱹᱜᱤᱫ ᱥᱮ ᱪᱮᱫ? ᱠᱟᱪᱟ ᱤᱧ ᱫᱚ ᱵᱟᱝᱟ, ᱠᱷᱟᱹᱞᱤ ᱩᱱᱟᱹᱜ ᱠᱟᱪᱟ ᱛᱟᱭ ᱢᱮᱱᱟᱜ ᱨᱮᱦᱚᱸ ᱠᱷᱟᱹᱞᱤ ᱜᱟᱢᱪᱷᱟ ᱠᱚᱛᱮ ᱜᱮ ᱯᱟᱴᱷᱮ ᱵᱟᱲᱟᱜ᱾ ᱟᱨ ᱱᱚᱰᱮ ᱛᱟᱵᱚ ᱤᱧ ᱫᱚ ᱫᱟᱠᱟᱧ ᱪᱚᱸᱫᱟ ᱟᱠᱟᱜᱼᱟ᱾ ᱟᱫᱚ ᱪᱟᱣᱞᱮ ᱵᱟᱹᱱᱩᱜᱼᱟ, ᱟᱫᱚ ᱱᱤᱛᱚᱝ ᱜᱮᱞᱮ ᱯᱤᱥᱟᱹᱣ ᱜᱚᱫᱟ᱾ ᱞᱚᱞᱚ ᱞᱚᱞᱚ ᱮᱠᱮᱱ ᱫᱟᱜ ᱜᱮ ᱱᱟᱦᱟᱜ ᱤᱧ ᱵᱟᱥᱟᱝ ᱦᱟᱛᱟᱲ ᱟᱠᱟᱜᱼᱟ᱾ ᱴᱩᱠᱩᱡ ᱨᱮ ᱯᱟᱞᱮᱫ ᱠᱚ ᱦᱚᱯᱚᱱ ᱟᱠᱟᱫ ᱠᱚᱣᱟ ᱯᱟᱨᱣᱟ᱾ ᱵᱟᱭ ᱧᱮᱞᱚᱜ ᱠᱟᱱᱟ᱾ ᱦᱳᱭ, ᱦᱟᱱᱠᱤᱱ ᱛᱚᱨᱟ ᱵᱟᱨᱭᱟ, ᱵᱟᱨᱭᱟ ᱩᱛᱟᱹᱨ᱾ ᱴᱮᱣ ᱴᱮᱣ᱾ ᱤᱫᱤᱭᱮᱫᱼᱟ ᱠᱤᱱ ᱱᱩᱠᱤᱱ ᱫᱚ ᱦᱩᱲᱩ ᱯᱤᱥᱟᱹᱣ᱾ ᱦᱩᱲᱩ ᱠᱤᱱ ᱤᱫᱤᱭᱮᱫᱼᱟ, ᱵᱟᱝ ᱦᱩᱲᱩ ᱯᱤᱥᱟᱹᱣ ᱫᱚ ᱵᱟᱝ, ᱪᱟᱣᱞᱮ ᱯᱤᱥᱟᱹᱣ᱾ ᱡᱚᱛᱚ ᱦᱚᱲ ᱢᱤᱞ ᱞᱮ ᱪᱟᱞᱟᱜ ᱠᱟᱱᱟ᱾ ᱵᱟᱲᱜᱮ ᱞᱟᱛᱟᱨ ᱢᱤᱞ᱾ ए, हमार धान टुकु पिसाई देना। ᱪᱮᱫ ᱦᱩᱲᱩ ᱠᱟᱱᱟ? ᱵᱟᱲᱜᱮ ᱜᱮᱰᱮ᱾ ᱛᱟᱵᱚ ᱜᱚᱥᱚ ᱢᱚᱥᱚᱭᱮᱱᱟ ᱛᱮᱦᱮᱧ ᱫᱚ᱾ ᱵᱚᱥ ᱨᱮ ᱛᱟᱵᱚ ᱵᱟᱦᱟ ᱞᱮ ᱟᱹᱠᱷᱨᱤᱧ ᱛᱟᱦᱮᱱ, ᱩᱱᱤ ᱢᱟ ᱵᱚᱸᱜᱟᱭᱮᱱᱟᱭ᱾ ᱟᱨ ᱚᱱᱟ ᱯᱩᱭᱥᱟᱹ ᱠᱚ ᱢᱮᱱᱟᱜ ᱜᱮᱭᱟ ᱛᱟᱵᱚ, ᱟᱡ ᱫᱤᱱ ᱫᱤᱱ ᱛᱮ 10-10 ᱛᱮ ᱡᱟᱣᱨᱟ ᱞᱮᱜᱼᱟ ᱞᱮ, 2000 ᱪᱮ 2500 ᱢᱮᱱᱟᱜ ᱜᱮᱭᱟ᱾ ᱟᱨ ᱵᱤᱥᱣᱟᱥ ᱵᱟᱭ ᱦᱤᱡᱩᱜ ᱠᱟᱱᱟ ᱜᱚᱡ ᱮᱱᱟᱭ ᱢᱮᱱᱛᱮ᱾ ᱛᱮᱦᱮᱧ ᱜᱮ ᱛᱟᱵᱚ ᱥᱮᱸᱜᱮᱞ ᱞᱟᱫ ᱫᱮᱭᱟ ᱠᱚ᱾ ᱱᱚᱣᱟ ᱫᱟᱨᱮ ᱟᱢ? ᱩᱢᱩᱞ ᱞᱟᱛᱟᱨ ᱨᱮ ᱜᱟᱱᱚᱜᱼᱟ᱾ ᱠᱷᱚᱪᱟ ᱯᱮᱨᱮᱡᱟᱜ ᱟᱢ ᱚᱸᱰᱮ ᱪᱮᱫ ᱞᱮᱠᱟᱢ ᱫᱚᱦᱚ ᱡᱟᱣᱨᱟ ᱟᱠᱟᱫᱼᱟ, ᱴᱮᱸᱰ ᱵᱟᱞᱟ᱾ ᱫᱷᱟᱣ ᱫᱚ ᱛᱟᱵᱚ ᱩᱞ ᱠᱚ ᱧᱩᱨ ᱥᱟᱭᱮᱱᱟ, ᱡᱚ ᱦᱚᱸ ᱵᱮᱥᱛᱮ ᱵᱟᱭ ᱡᱚ ᱞᱮᱱᱟ᱾ ᱥᱤᱛᱩᱝ ᱛᱮ ᱥᱟᱠᱟᱢ ᱦᱚᱸ ᱥᱟᱠᱟᱢ ᱧᱩᱨ ᱪᱟᱵᱟᱜ ᱠᱟᱱᱟ᱾ ᱱᱚᱣᱟ ᱫᱚ ᱪᱮᱫ ᱜᱟᱹᱰᱤ ᱩᱢᱩᱞ ᱤᱭᱟᱹ ᱛᱟᱢ, ᱚᱲᱟᱜ ᱛᱟᱢ? ᱨᱟᱹᱯᱩᱫ ᱪᱟᱵᱟᱭᱮᱱ ᱛᱟᱢᱟ᱾ ᱱᱚᱣᱟ ᱫᱚ ᱛᱤᱨᱯᱚᱞ᱾ 2-3 ᱢᱟᱥ ᱠᱷᱟᱱ ᱜᱮ ᱚᱲᱮᱡᱚᱜ ᱠᱟᱱᱟ ᱱᱮᱛᱟᱨᱟᱜ ᱛᱤᱨᱯᱚᱞ ᱠᱚᱫᱚ᱾ ᱟᱨ ᱱᱚᱛᱮ ᱫᱚ ᱜᱚᱫᱟᱢ ᱜᱨᱚᱦᱚ, ᱯᱩᱨᱟᱹ ᱜᱚᱫᱟᱢ᱾ ᱱᱚᱣᱟ ᱡᱟᱦᱟᱸ ᱞᱮᱠᱟ ᱛᱟᱵᱚ, ᱚᱱᱟ ᱪᱟᱫᱽᱨᱟ ᱫᱚ ᱪᱮᱫ ᱠᱚᱨᱠᱚᱴ ᱪᱮ ᱪᱮᱫ ᱠᱚ ᱢᱮᱱᱟ, ᱚᱱᱠᱟ ᱩᱢᱩᱞ ᱟᱠᱟᱱᱟ᱾ ᱱᱚᱛᱮ ᱦᱚᱸ ᱱᱟᱜ ᱚᱱᱠᱟ ᱞᱮ ᱮᱢᱟ ᱢᱮᱱᱮᱫᱼᱟ ᱞᱮ, ᱚᱱᱟ ᱠᱚᱨᱮ ᱜᱟᱹᱰᱤ ᱠᱚ ᱩᱢᱩᱞ ᱵᱟᱠᱷᱨᱟ᱾ ᱟᱯᱮ ᱞᱟᱹᱜᱤᱫ ᱜᱮᱞᱮ ᱟᱹᱜᱩ ᱟᱠᱟᱫ ᱯᱮᱭᱟ, ᱡᱚᱢ ᱯᱮᱭᱟᱞᱮ᱾ ᱦᱮᱸ? ᱪᱮᱫ? ᱚᱠᱚᱭᱟᱜ ᱥᱟᱭᱠᱮᱞ ᱜᱚ? ᱫᱮᱡ ᱵᱤᱰᱟᱹᱜ ᱟᱹᱧ ᱥᱮ᱾ ᱪᱮᱫ ᱱᱟᱦᱟᱜ ᱮᱢ ᱪᱤᱠᱟᱹᱭᱟ? ᱮᱰᱡᱟᱥᱴ᱾ ᱮᱰᱡᱟᱥᱴ ᱤᱧ ᱱᱟᱥᱮᱱᱟᱜ᱾ ᱚᱠᱟ ᱠᱚ ᱵᱩᱡᱷᱟᱹᱜ ᱠᱟᱱ ᱫᱚ ᱩᱱᱟᱹᱜ ᱪᱮᱛᱟᱱ ᱛᱮᱵᱚ ᱯᱟᱹᱪᱨᱤ ᱠᱮᱜᱼᱟ᱾ ᱵᱟᱦᱨᱮ ᱦᱚᱲ ᱫᱚ ᱟᱞᱚᱢ ᱧᱟᱢ ᱠᱚᱣᱟ᱾ ᱵᱟᱦᱨᱮ ᱦᱚᱲ ᱫᱚ ᱟᱞᱚᱢ ᱧᱮᱞ ᱧᱟᱢ ᱠᱚᱢᱟ᱾ ᱱᱚᱝᱠᱟ ᱢᱟ ᱟᱞᱟᱝ ᱨᱮᱱ ᱦᱚᱯᱚᱱ ᱮᱨᱟ ᱠᱚ ᱟᱹᱰᱤ ᱠᱚ ᱢᱩᱥᱠᱤᱞᱚᱜᱼᱟ᱾ ᱡᱟᱶᱟᱭ ᱵᱟᱠᱚ ᱧᱟᱢ ᱫᱟᱲᱮᱭᱟᱠᱚᱣᱟ᱾ ᱡᱟᱶᱟᱭ ᱵᱟᱠᱚ ᱧᱟᱢ ᱫᱟᱲᱮᱭᱟᱠᱚᱣᱟ᱾ ᱩᱱᱟᱹᱜ ᱯᱟᱹᱪᱨᱤ ᱨᱮ ᱧᱮᱞ ᱧᱟᱢ ᱵᱟᱠᱚ ᱧᱮᱞ ᱧᱟᱢ ᱫᱟᱲᱮᱭᱟᱠᱚᱣᱟ, ᱱᱚᱣᱟ ᱚᱲᱟᱜ ᱨᱮ ᱠᱩᱲᱤ ᱢᱮᱱᱟᱜ ᱠᱚᱣᱟ ᱢᱮᱱᱛᱮ᱾ ᱥᱟᱹᱨᱤ ᱜᱮ᱾ ᱪᱚᱞᱚ᱾ ᱥᱚᱸᱜᱮ ᱦᱮᱰᱮᱡ ᱛᱤᱠᱤ, ᱥᱚᱸᱜᱮ ᱯᱤᱥᱟᱹ, ᱥᱚᱸᱜᱮ ᱫᱟᱠᱟ᱾ ᱦᱟᱱᱛᱮ ᱨᱮ ᱫᱟᱜ ᱵᱟᱥᱟᱝ ᱟᱠᱟᱱᱟ, ᱱᱚᱛᱮ ᱨᱮ ᱦᱩᱲᱩ ᱯᱤᱥᱟᱹᱜ ᱠᱟᱱᱟ᱾ ᱚᱠᱚᱭ? ᱦᱳᱭᱛᱚ, ᱩᱱᱤ ᱫᱚ ᱤᱧ ᱵᱷᱟᱜᱟᱣ ᱞᱮᱱ ᱜᱮ᱾ देखो ना। देखो। ᱟᱫᱚ ᱛᱟᱵᱚ ᱫᱟᱠᱟ ᱠᱚᱫᱚ ᱤᱥᱤᱱᱮᱱᱟ, ᱡᱟᱹᱯᱩᱫ ᱡᱟᱹᱯᱩᱫ ᱞᱮ ᱤᱥᱤᱱ ᱠᱮᱜᱼᱟ᱾ ᱟᱞᱮ ᱥᱮᱱ ᱫᱚ ᱡᱟᱹᱯᱩᱫ ᱜᱚᱫ ᱠᱮᱜᱼᱟ, ᱨᱟᱪᱟ ᱠᱚᱫᱚ ᱞᱚᱜᱚᱱ ᱜᱮ ᱨᱚᱦᱚᱲᱮᱱᱟ, ᱢᱟᱱᱮ ᱫᱟᱜ ᱠᱚ ᱧᱮᱞᱚᱜ ᱠᱟᱱ ᱜᱮᱭᱟ᱾ ᱟᱨ ᱛᱷᱤᱨ ᱵᱟᱲᱟ ᱜᱚᱫ ᱠᱮᱜᱼᱟ, ᱦᱚᱭ ᱫᱚ ᱵᱟᱝᱟ, ᱡᱟᱹᱯᱩᱫ ᱫᱟᱜ ᱜᱮ ᱫᱟᱜ ᱠᱮᱜᱼᱟ ᱪᱮ ᱵᱟᱝ᱾ ᱟᱨ ᱱᱤᱛᱚᱜ ᱫᱚ ᱩᱛᱩ ᱪᱚᱸᱫᱟᱭᱮᱫᱼᱟ ᱞᱤᱧ᱾ ᱛᱮᱦᱮᱧ ᱢᱟ ᱵᱩᱫᱷᱵᱟᱨ ᱠᱟᱱᱟ, ᱟᱞᱮ ᱥᱮᱫ ᱫᱚ ᱦᱟᱯᱛᱟ ᱵᱤᱡᱮᱛᱟᱲᱟ ᱦᱟᱴ, ᱛᱚ ᱵᱟᱵᱟ ᱪᱟᱞᱟᱣ ᱞᱮᱱᱟᱭ ᱱᱟᱦᱟᱜ ᱦᱟᱴ, ᱟᱫᱚ ᱟᱹᱜᱩ ᱟᱠᱟᱫᱼᱟᱭ ᱡᱤᱞ ᱠᱚ᱾ ᱤᱧ ᱞᱟᱹᱜᱤᱫ ᱫᱚ ᱠᱚᱢ ᱫᱷᱟᱨᱟ ᱫᱮᱥᱤ ᱥᱤᱢ ᱡᱤᱞ, ᱟᱨ ᱦᱟᱴ ᱨᱮᱭᱟᱜ ᱫᱚᱧ ᱡᱚᱢ ᱜᱮᱭᱟ᱾ ᱦᱚᱞᱟ ᱫᱚ ᱚᱲᱟᱜ ᱨᱤᱱᱤᱡ ᱜᱚᱡ ᱞᱮᱫᱮ ᱫᱚ, ᱚᱱᱟᱛᱮ ᱦᱚᱞᱟ ᱫᱚ ᱵᱟᱹᱧ ᱡᱚᱢ ᱞᱮᱫᱼᱟ᱾ ᱟᱨ ᱵᱟᱫ ᱵᱟᱹᱠᱤ ᱞᱟᱹᱜᱤᱫ ᱫᱚ ᱢᱚᱴᱚᱱ ᱛᱮᱦᱮᱧ ᱫᱚ, ᱟᱹᱰᱤ ᱫᱤᱱ ᱯᱚᱨᱮ, 1 ᱢᱟᱥ ᱯᱚᱨᱮ᱾ ᱦᱤᱡᱩᱜ ᱱᱤᱪᱷᱟᱨᱟ ᱜᱮᱭᱟᱢ᱾ ᱟᱫᱚ ᱤᱧ ᱞᱟᱹᱜᱤᱫ ᱥᱤᱢ ᱡᱤᱞ, ᱫᱮᱥᱤ ᱥᱤᱢ ᱡᱤᱞ ᱟᱹᱞᱩᱧ ᱢᱮᱥᱟ ᱟᱠᱟᱫᱼᱟ᱾ ᱟᱫᱚ ᱡᱤᱞ ᱠᱚᱨᱮ ᱟᱹᱞᱩ ᱢᱮᱥᱟ ᱞᱮᱱᱠᱷᱟᱱ ᱟᱹᱰᱤ ᱡᱳᱨᱤᱧ ᱠᱩᱥᱤᱭᱟᱜᱼᱟ ᱤᱧ ᱫᱚ, ᱛᱚᱵᱮ ᱚᱱᱟ ᱠᱷᱟᱹᱛᱤᱨ ᱟᱹᱞᱩᱧ ᱢᱮᱥᱟ ᱟᱠᱟᱫᱼᱟ᱾ ᱟᱨ ᱚᱱᱟ ᱯᱨᱮᱥᱟᱨ ᱠᱩᱠᱟᱨ ᱨᱮᱫᱚ ᱢᱚᱴᱚᱱ ᱦᱟᱸᱜ ᱪᱚᱸᱫᱟᱜ ᱞᱟᱹᱜᱤᱫ ᱢᱚᱥᱞᱟ ᱠᱚᱥᱟ ᱴᱷᱤᱠ ᱟᱠᱟᱱᱟ ᱦᱟᱱᱮ᱾ ᱟᱨ ᱱᱚᱜᱼᱚᱭ ᱛᱚᱨᱟ ᱢᱚᱴᱚᱱ ᱫᱚ ᱵᱟᱠᱚ ᱜᱮᱫ ᱟᱠᱟᱫᱼᱟ, ᱚᱱᱟᱜᱮ ᱜᱮᱫᱮᱫ ᱛᱟᱦᱮᱱᱮ ᱵᱟᱹᱵᱩ ᱟᱡ ᱵᱟᱵᱟ᱾ ᱱᱚᱜᱼᱚᱭ ᱱᱚᱝᱠᱟ᱾ ᱟᱨ ᱤᱧ ᱫᱚ ᱛᱟᱵᱚ ᱱᱚᱣᱟ ᱫᱚ ᱵᱟᱹᱧ ᱡᱚᱢᱟ, ᱚᱱᱟ ᱠᱷᱟᱹᱛᱤᱨ ᱤᱧ ᱞᱟᱹᱜᱤᱫ ᱫᱚ ᱱᱟᱦᱟᱜ ᱱᱚᱜᱼᱚᱭ ᱟᱨᱦᱚᱸ ᱟᱹᱲᱩ ᱱᱟᱦᱟᱜ ᱤᱧ ᱵᱷᱟᱡᱟ ᱧᱚᱜ ᱞᱟᱹᱜᱤᱫ ᱵᱟᱹᱵᱩ ᱞᱟᱹᱜᱤᱫ᱾ ᱵᱟᱹᱵᱩ ᱚᱠᱟ ᱢᱚᱱᱮ ᱪᱚ ᱡᱤᱞ ᱡᱚᱢᱟᱭ, ᱚᱠᱟ ᱢᱚᱱᱮ ᱪᱚ ᱵᱟᱝ, ᱚᱱᱟ ᱠᱷᱟᱹᱛᱤᱨ ᱟᱹᱲᱩ ᱵᱷᱟᱡᱟ ᱫᱚ ᱡᱚᱢ ᱜᱮᱭᱟᱭ᱾ ᱟᱹᱲᱩ ᱵᱷᱟᱡᱟ ᱦᱩᱭ ᱟᱛᱮᱱ ᱫᱟᱠᱟᱧ ᱮᱢᱟᱭᱟ᱾ ᱡᱤᱣᱮᱫ ᱡᱤᱵᱚᱱ ᱨᱮ ᱛᱟᱵᱚ ᱡᱚᱢ ᱠᱟᱜ ᱢᱮ, ᱧᱩ ᱠᱟᱜ ᱢᱮ, ᱦᱚᱨᱚᱜ ᱠᱟᱜ ᱢᱮ, ᱵᱟᱸᱫᱮ ᱠᱟᱜ ᱢᱮ, ᱨᱟᱹᱥᱠᱟᱹᱭ ᱢᱮ, ᱨᱚᱢᱚᱡᱽ ᱢᱮ᱾ ᱴᱟᱴᱠᱟ ᱛᱟᱵᱚ ᱜᱚᱡ ᱠᱟᱱᱟ, ᱵᱚᱛᱚᱨ ᱜᱮ ᱵᱩᱡᱷᱟᱹᱜ ᱠᱟᱱᱟ᱾ ᱢᱤᱫ ᱨᱟᱦᱟ ᱜᱚᱡ ᱠᱟᱛᱷᱟ ᱜᱮ ᱛᱮᱦᱮᱧ ᱫᱚ ᱨᱚᱲ ᱥᱟᱱᱟᱧ ᱠᱟᱱᱟ᱾ ᱢᱟᱱᱮ ᱯᱩᱨᱟᱹ ᱴᱟᱴᱠᱟ ᱴᱟᱴᱠᱟ ᱠᱚ ᱜᱩᱡᱩᱜ ᱠᱟᱱᱟ, ᱡᱟᱦᱟᱸ ᱛᱤᱱᱟᱹᱜ ᱜᱮ ᱟᱞᱮ ᱮᱨᱤᱭᱟ ᱨᱮᱠᱚ ᱜᱩᱡᱩᱜ ᱠᱟᱱᱟ, ᱯᱩᱨᱟᱹ ᱴᱟᱴᱠᱟ ᱴᱟᱴᱠᱟ ᱠᱚ ᱜᱩᱡᱩᱜ ᱠᱟᱱᱟ, ᱚᱝᱥᱩ ᱜᱷᱟᱛᱚᱠ ᱠᱚᱛᱮ ᱯᱟᱞᱮᱱ ᱛᱟᱵᱚ᱾ ᱟᱨ ᱤᱧ ᱠᱷᱚᱱ ᱦᱩᱰᱤᱧᱤᱡ ᱵᱟᱹᱵᱩ ᱛᱟᱠᱚ ᱦᱮᱡ ᱞᱮᱱᱟ ᱠᱚ, ᱛᱚ ᱵᱟᱹᱧ ᱫᱮᱠᱷᱟᱣ ᱫᱟᱲᱮᱭᱟᱫ ᱯᱮᱭᱟ᱾ ᱵᱷᱤᱰᱤᱭᱳ ᱨᱮ ᱵᱟᱭ ᱦᱤᱡᱩᱜ ᱥᱟᱱᱟᱭᱟ ᱩᱱᱤ ᱫᱚ ᱰᱷᱮᱨ ᱛᱟᱞᱮ᱾ ᱚᱱᱟ ᱠᱷᱟᱹᱛᱤᱨ ᱱᱟᱜ ᱜᱟᱯᱟ ᱱᱟᱜ ᱡᱩᱫᱤ ᱫᱮᱠᱷᱟᱣ ᱫᱟᱲᱮᱭᱟᱭ ᱠᱷᱟᱱᱤᱧ ᱵᱷᱤᱰᱤᱭᱳ ᱨᱮ, ᱱᱟᱥᱮᱱᱟᱜ ᱨᱮᱦᱚᱸ ᱱᱟᱜ ᱨᱚᱯᱚᱲ ᱦᱚᱪᱚ ᱯᱮᱭᱟᱹᱧ᱾ ᱪᱟᱞᱟᱣᱮᱱᱟ ᱠᱤᱱ ᱛᱮᱦᱮᱧ ᱫᱚ, ᱟᱨ ᱵᱟᱹᱦᱩ ᱛᱟᱠᱚ ᱫᱚ ᱵᱟᱠᱚ ᱪᱟᱞᱟᱣ ᱠᱟᱱᱟ ᱱᱟᱜ᱾ ᱛᱮᱦᱮᱧ ᱪᱟᱞᱟᱜ ᱠᱟᱛᱷᱟ ᱛᱚ, ᱚᱱᱮ ᱚᱱᱠᱟ ᱵᱚᱥ ᱰᱨᱟᱭᱵᱷᱟᱨ ᱢᱟᱹᱞᱤᱠ ᱢᱟ ᱵᱚᱸᱜᱟᱭᱮᱱᱟᱭ, ᱛᱚᱵᱮ ᱛᱮᱦᱮᱧ ᱵᱚᱥ ᱠᱚ ᱚᱠᱟ ᱵᱚᱥ ᱦᱚᱸ ᱥᱩᱨᱜᱚᱰᱟ ᱨᱮᱭᱟᱜ ᱵᱟᱭ ᱪᱟᱞᱟᱣ ᱠᱟᱱᱟ, ᱱᱟᱜ ᱵᱟᱠᱚ ᱪᱟᱞᱟᱣ ᱫᱟᱲᱮᱭᱟᱫᱟ᱾ ᱛᱚ ᱜᱟᱯᱟ ᱫᱚ ᱱᱟᱜ ᱢᱤᱫ ᱰᱚᱸᱰᱮᱠ ᱤᱫᱤ ᱦᱚᱴᱚ ᱠᱟᱠᱚᱣᱟᱞᱮ᱾ ᱪᱮᱫ ᱠᱚᱢ ᱟᱹᱜᱩᱭᱮᱫᱼᱟ? ᱞᱟᱡ ᱢᱟ ᱞᱟᱡ ᱛᱟᱢ ᱥᱮᱬᱟᱜ ᱢᱚᱴᱟᱜ ᱠᱟᱱᱟ᱾ ᱠᱟᱹᱱᱟᱹᱧ ᱛᱚ᱾ ᱟᱨ ᱚᱱᱟ ᱢᱚᱴᱟ ᱞᱮᱠᱷᱟᱱ ᱵᱮᱢᱟᱨᱮ ᱧᱟᱢ ᱠᱟᱱᱟ ᱟᱨ ᱵᱟᱭ ᱢᱚᱴᱟᱜ ᱥᱟᱱᱟᱧ ᱠᱟᱱᱟ, ᱤᱧ ᱢᱚᱴᱟᱜ ᱠᱟᱹᱱᱟᱹᱧ᱾ ᱫᱟᱹᱲ ᱢᱮ, ᱟᱢ ᱫᱚ 6ᱴᱟ ᱫᱷᱟᱹᱨᱤᱡ ᱜᱤᱛᱤᱡ ᱠᱚᱜ ᱢᱮ ᱛᱚ᱾ ᱪᱤᱠᱟᱹᱭᱟᱢ ᱛᱟᱵᱚᱱ, ᱠᱟᱹᱢᱤ ᱚᱱᱠᱟ ᱫᱤᱱ ᱵᱮᱲᱟ ᱠᱟᱹᱢᱤ ᱦᱩᱭᱩᱜ ᱠᱟᱱᱟ, ᱢᱟᱱᱮ ᱡᱟᱹᱯᱤᱫ ᱜᱮ ᱵᱟᱭ ᱵᱷᱟᱜ ᱠᱟᱱᱟ᱾ ᱫᱟᱹᱲ ᱢᱮ ᱜᱟᱯᱟ ᱠᱷᱚᱱ᱾ ᱪᱮᱫ ᱠᱟᱴ ᱨᱮᱭᱟᱜ ᱜᱟᱸᱴ ᱜᱮ ᱜᱚ? ᱡᱤᱞ ᱥᱟᱢᱟᱜ? ᱥᱟᱨᱡᱚᱢ, ᱵᱟᱹᱨᱩ ᱨᱮᱭᱟᱜ ᱠᱚ ᱵᱮᱱᱟᱣᱟ᱾ ᱦᱳᱭ, ᱵᱟᱹᱨᱩ ᱨᱮᱭᱟᱜ ᱠᱚ ᱵᱮᱱᱟᱣᱟ᱾ ᱵᱩᱨᱩ ᱫᱤᱥᱚᱢ ᱨᱮᱫᱚ ᱪᱮᱫ ᱵᱟᱹᱨᱩ ᱫᱟᱨᱮ ᱵᱟᱹᱱᱩᱜᱼᱟ? ᱠᱟᱢ ᱪᱚᱲᱩ ᱛᱷᱟ᱾ ᱠᱟᱢ ᱪᱚᱲᱩ ᱛᱷᱟ᱾ ᱚᱱᱟ ᱛᱮᱜᱮ ᱠᱚ ᱢᱮᱱᱟ, ᱟᱵᱚ ᱫᱚ ᱤᱭᱟᱹ ᱦᱚᱸᱵᱚ ᱡᱚᱢᱮᱜᱼᱟ, ᱠᱟᱴ ᱦᱚᱸᱵᱚ ᱡᱚᱢᱮᱜᱼᱟ, ᱫᱷᱤᱨᱤ ᱦᱚᱸᱵᱚ ᱡᱚᱢᱮᱜᱼᱟ, ᱟᱝᱜᱽᱨᱟ ᱦᱚᱸᱵᱚ ᱡᱚᱢᱮᱜᱼᱟ᱾ ᱢᱮᱥᱟᱜ ᱠᱟᱱᱟ ᱥᱮ? ᱛᱤᱱᱟᱹᱜ ᱠᱮᱴᱮᱡᱼᱟ ᱢᱮᱨᱚᱢ ᱡᱤᱞ? ᱦᱟᱱᱮ? ᱠᱮᱴᱮᱡ ᱜᱮᱭᱟ᱾ ᱡᱟᱝ ᱠᱟᱱᱟ, ᱡᱟᱝ᱾ ᱵᱟᱹᱨᱩ ᱨᱮᱭᱟᱜ ᱵᱮᱱᱟᱣ ᱢᱮ᱾ ᱦᱳᱭ᱾